ᱡᱟᱢᱥᱮᱫᱽᱯᱩᱨ ᱨᱮᱱᱟᱜ ᱯᱟᱨᱥᱩᱰᱤ ᱴᱚᱴᱷᱟ ᱨᱮ ᱡᱟᱹᱨᱩᱢ ᱢᱟᱦᱟ ᱦᱤᱞᱳᱜ ᱯᱮ ᱦᱚᱲ ᱠᱚ ᱥᱩᱥᱟᱭᱤᱰ ᱟᱠᱟᱫᱟ ᱠᱚ᱾ ᱢᱤᱫᱴᱟᱝ ᱫᱚ ᱠᱷᱟᱥᱢᱚᱦᱚᱞ ᱴᱚᱴᱷᱟ ᱨᱮ ᱯᱮᱴᱨᱳᱞ ᱯᱟᱢᱯ ᱥᱟᱢᱟᱝ ᱨᱮ ᱢᱤᱫ ᱚᱲᱟᱜ ᱨᱮ 17 ᱥᱮᱨᱢᱟ ᱩᱢᱮᱨ ᱨᱮᱱ ᱨᱟᱦᱩᱞ ᱯᱟᱛᱨᱚ ᱢᱤᱫ ᱠᱚᱲᱟ ᱥᱩᱥᱟᱭᱤᱰ ᱟᱠᱟᱫᱟᱭ᱾ ᱟᱨ ᱫᱚᱥᱟᱨ ᱫᱚ ᱠᱤᱛᱟᱰᱤ ᱴᱚᱴᱷᱟ ᱨᱮ, ᱡᱟᱦᱟᱸ ᱨᱮ ᱯᱳᱥᱴᱟᱞ ᱮᱥᱤᱥᱴᱮᱱᱴ ᱱᱤᱛᱤᱥ ᱠᱩᱢᱟᱨ ᱟᱡᱟᱜ ᱚᱲᱟᱜ ᱨᱮᱜᱮ ᱯᱷᱟᱹᱥᱤ ᱠᱟᱛᱮ ᱜᱚᱡ ᱟᱠᱟᱱᱟᱭ᱾ ᱛᱮᱥᱟᱨ ᱫᱚ ᱜᱟᱰᱨᱟ ᱨᱮ ᱢᱤᱫᱴᱟᱝ ᱵᱟᱯᱞᱟᱟᱱ ᱛᱤᱨᱞᱟᱹ ᱥᱚᱵᱤᱛᱟ ᱫᱟᱥ ᱟᱡᱟᱜ ᱚᱲᱟᱜ ᱨᱮᱜᱮ ᱯᱷᱟᱹᱥᱤ ᱠᱟᱛᱮ ᱜᱚᱡ ᱟᱠᱟᱱᱟᱭ᱾ ᱯᱟᱨᱥᱩᱰᱤ ᱯᱩᱞᱤᱥ ᱜᱚᱡ ᱟᱠᱟᱱ ᱦᱚᱲ ᱠᱚᱣᱟᱜ ᱯᱳᱥᱴᱢᱚᱨᱴᱮᱢ ᱞᱟᱹᱜᱤᱫ ᱛᱮ ᱠᱩᱞ ᱟᱠᱟᱫ ᱛᱮ ᱱᱚᱣᱟ ᱢᱟᱢᱞᱟ ᱛᱩᱱᱠᱷᱤ ᱨᱮ ᱪᱷᱩᱴᱟᱹᱣ ᱟᱠᱟᱱᱟ᱾ ᱟᱨ ᱥᱚᱵᱤᱛᱟ ᱫᱟᱥ ᱨᱮᱱ ᱚᱲᱟᱜ ᱦᱚᱲ ᱠᱚᱣᱟᱜ ᱠᱟᱛᱷᱟ ᱞᱮᱠᱟᱛᱮ ᱵᱟᱰᱟᱭ ᱟᱠᱟᱱᱟ ᱡᱮ ᱥᱚᱵᱤᱛᱟ ᱡᱟᱢᱟᱭ ᱚᱲᱟᱜ ᱨᱮᱱ ᱦᱚᱲ ᱠᱚ ᱯᱚᱱ ᱴᱟᱠᱟ ᱤᱫᱤ ᱠᱟᱛᱮ ᱠᱚ ᱟᱹᱰᱤ ᱠᱤᱪᱷᱩ ᱜᱮ ᱮᱴᱠᱮᱴᱚᱬᱮ ᱠᱚ ᱥᱤᱨᱡᱟᱹᱣᱮᱫ ᱠᱟᱱ ᱛᱟᱦᱮᱱᱟ᱾ ᱯᱟᱞᱮᱱ ᱦᱩᱭ ᱫᱟᱲᱮᱭᱟᱜᱼᱟ ᱡᱮ ᱠᱤ ᱱᱚᱣᱟ ᱠᱷᱟᱹᱛᱤᱨ ᱛᱮᱜᱮ ᱥᱩᱥᱟᱭᱤᱰ ᱟᱠᱟᱫᱟᱭ᱾ नष्टम किए। जाने के बाद देखे खटिया में सुला, तो हम लोग गाड़ी उड़ी दौड़ दाड़ के लाके उसको लेके भर्ती। डॉक्टर आके बोला, थोड़ा बहुत पकड़ उकड़ देखा, उसके बाद बोलता, हम पुलिस को बुला रहे हैं। राहुल। उम्र कितनी होती होगी? उम्र थोड़ी होगा। हाँ, क्या 17 साल? 17-18 इसी पकड़े, हम लोग तो जानते नहीं हैं। क्या करता था लड़का? काम करता था लड़का। किस में? गाड़ी में। कुछ पता चल पाया है किस कारण से कोई ऐसा? नहीं सर, हम लोग कुछ नहीं।